ᱥᱯᱮᱥᱟᱞ ᱟᱭᱴᱮᱢ ᱮ ᱵᱮᱱᱟᱣᱮᱫᱼᱟ ᱱᱚᱛᱮ ᱨᱮ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱱᱤᱛᱚᱜ ᱥᱮᱛᱟᱜ ᱨᱮᱱᱟᱜ ᱚᱠᱛᱚ ᱠᱟᱱᱟ, ᱛᱚ ᱛᱮᱦᱮᱧ ᱫᱚ ᱯᱩᱨᱟᱹ ᱥᱮᱛᱟᱜ ᱨᱮᱜᱮ ᱱᱟᱥᱛᱟ ᱦᱩᱭᱩᱜ ᱠᱟᱱᱟ᱾ ᱛᱚ ᱮᱱᱟᱝ ᱨᱮᱜᱮ ᱵᱮᱨᱮᱫ ᱦᱩᱭ ᱠᱟᱱᱟ ᱛᱮᱦᱮᱧ ᱫᱚ ᱥᱮᱛᱟᱜ ᱨᱮᱜᱮ ᱦᱟᱸᱜ᱾ ᱟᱨ ᱥᱮᱛᱟᱜ ᱨᱮᱜᱮ ᱵᱨᱟᱥ ᱵᱟᱲᱟ ᱦᱩᱭᱱᱟ ᱟᱨ ᱱᱤᱛᱚᱜ ᱫᱚ ᱯᱩᱨᱟᱹ ᱱᱟᱥᱛᱟ ᱡᱚᱢ ᱫᱩᱲᱩᱵ ᱦᱩᱭ ᱠᱟᱱᱟ᱾ ᱟᱨ ᱛᱮᱦᱮᱧ ᱫᱚ ᱱᱚᱜᱼᱚᱭ ᱯᱨᱚᱛᱷᱚᱢ ᱨᱮ ᱱᱟᱥᱛᱟ ᱠᱷᱚᱱᱟᱜ ᱜᱮ ᱵᱷᱤᱰᱤᱭᱳ ᱥᱴᱟᱨᱴᱚᱜ ᱠᱟᱱᱟ᱾ ᱟᱨ ᱛᱮᱦᱮᱧᱟᱜ ᱥᱯᱮᱥᱟᱞ ᱱᱟᱥᱛᱟ ᱫᱚ ᱛᱟᱦᱞᱮ ᱱᱚᱜᱼᱚᱭ ᱯᱩᱨᱤ ᱟᱨ ᱜᱷᱩᱜᱽᱱᱤ᱾ ᱥᱤᱵᱤᱞ ᱠᱟᱱᱟ ᱥᱮ ᱵᱟᱝ ᱵᱤᱴᱤ? ᱯᱩᱨᱟᱹ ᱥᱤᱵᱤᱞ ᱠᱟᱱᱟ, ᱴᱮᱥᱴᱤ᱾ ᱪᱮᱫ ᱞᱮᱠᱟ ᱴᱮᱥᱴᱤ? ᱟᱢ? ᱟᱨᱚ ᱱᱚᱝᱠᱟ? ᱛᱮᱦᱮᱧ ᱫᱚ? ᱱᱚᱝᱠᱟ ᱟᱨᱚ? ᱴᱮᱥᱴᱤ ᱟᱨᱚ ᱱᱚᱝᱠᱟ? ᱛᱮᱦᱮᱧ ᱫᱚ ᱩᱢ ᱫᱚ ᱵᱟᱞᱮ ᱩᱢ ᱟᱠᱟᱱᱟ᱾ ᱢᱟᱲᱟᱝ ᱞᱮ ᱡᱚᱢᱮᱜᱼᱟ᱾ ᱦᱚᱞᱟ ᱢᱟᱦᱫᱮᱨ ᱫᱚ ᱵᱟᱠᱷᱟᱱ ᱥᱮᱛᱟᱜ ᱨᱮ ᱵᱮᱨᱮᱫ ᱛᱚᱨᱟ ᱵᱨᱟᱥ ᱢᱟᱲᱟᱝ, ᱤᱱᱟᱹ ᱯᱚᱨᱮ ᱯᱩᱨᱟᱹ ᱩᱢ ᱯᱷᱨᱮᱥ ᱩᱛᱟᱹᱨ᱾ ᱟᱨ ᱛᱮᱦᱮᱧ ᱫᱚ ᱨᱮᱸᱜᱮᱡ ᱧᱚᱜ ᱠᱮᱫ ᱞᱮᱭᱟ, ᱛᱚ ᱚᱱᱟ ᱠᱷᱟᱹᱛᱤᱨ ᱜᱮ ᱦᱟᱸᱜ ᱛᱮᱦᱮᱧ ᱫᱚ ᱢᱟᱲᱟᱝ ᱞᱮ ᱞᱟᱹᱭᱮᱫᱼᱟ ᱵᱨᱟᱥ ᱦᱩᱭᱩᱜᱼᱟ, ᱤᱱᱟᱹ ᱯᱚᱨᱮ ᱢᱟᱲᱟᱝ ᱡᱚᱢ ᱦᱩᱭᱩᱜᱼᱟ, ᱤᱱᱟᱹ ᱯᱚᱨᱮ ᱩᱢ ᱯᱷᱟᱨᱪᱟ ᱵᱟᱲᱟ ᱦᱩᱭᱩᱜᱼᱟ᱾ ᱫᱤᱫᱤ ᱫᱚ ᱦᱟᱱᱛᱮ ᱨᱮ ᱵᱮᱱᱟᱣ ᱪᱷᱩᱴᱟᱹᱣ ᱠᱟᱱᱟ, ᱟᱞᱮ ᱜᱮ ᱢᱟᱲᱟᱝ ᱞᱮ ᱡᱚᱢᱮᱜᱼᱟ ᱦᱟᱸᱜ᱾ ᱴᱷᱤᱠ ᱜᱮᱭᱟ, ᱛᱚᱵᱮ ᱡᱚᱢ ᱦᱩᱭ ᱞᱮᱱ ᱜᱮ᱾ ᱵᱤᱴᱤ ᱫᱚ ᱡᱚᱢ ᱵᱟᱲᱟ ᱠᱟᱛᱮ ᱯᱟᱲᱦᱟᱣ ᱮ ᱫᱩᱲᱩᱵ ᱮᱱᱟ ᱱᱤᱛᱚᱜ ᱫᱚ᱾ 1 2 ᱜᱮ ᱵᱟᱭ ᱪᱮᱫ ᱫᱟᱲᱮᱭᱟᱜ ᱠᱟᱱᱟ ᱫᱤᱱ ᱜᱮ᱾ ᱦᱟᱱᱮ ᱛᱤᱱᱟᱹᱜ ᱫᱤᱱ ᱠᱷᱚᱱ 1 2 ᱜᱮ ᱪᱮᱫ ᱮᱜᱼᱟᱭ, ᱪᱮᱫ ᱮᱜᱼᱟᱭ, ᱦᱤᱲᱤᱧᱮᱜᱼᱟᱭ ᱥᱚᱸᱜᱮ᱾ ᱚᱞ ᱪᱮᱫ ᱩᱛᱟᱹᱨ ᱠᱮᱜᱼᱟᱢ? ᱵᱟᱨᱭᱟ ᱢᱮᱱᱟᱜᱼᱟ᱾ ᱟᱨ ᱱᱚᱛᱮ ᱨᱮ ᱵᱟᱹᱦᱩ ᱫᱚ ᱪᱷᱩᱴᱟᱹᱣ ᱟᱠᱟᱱᱟᱭ ᱯᱩᱨᱟᱹ᱾ ᱯᱩᱨᱟᱹᱢ ᱪᱷᱩᱴᱟᱹᱣ ᱟᱠᱟᱱᱟ ᱟᱢ ᱫᱚ? ᱚᱲᱟᱜ ᱮᱢ ᱥᱟᱯᱷᱟᱭᱟ? ᱦᱳᱭ, ᱥᱟᱯᱷᱟ ᱦᱚᱴᱚ ᱠᱟᱜ ᱠᱟᱱᱟ᱾ ᱜᱟᱯᱟ ᱢᱮᱭᱟᱝ ᱦᱟᱸᱜ ᱞᱮ ᱪᱟᱞᱟᱜᱼᱟ ᱥᱮ, ᱚᱱᱟ ᱠᱷᱟᱹᱛᱤᱨ ᱥᱟᱯᱷᱟ ᱦᱚᱴᱚ ᱠᱟᱜ ᱠᱟᱱᱟ᱾ ᱡᱷᱩᱞᱟᱹᱭ ᱫᱟᱠᱚ ᱯᱩᱨᱟᱹ, ᱡᱚᱜ ᱟᱬᱜᱚᱭᱮᱫᱼᱟ᱾ ᱪᱟᱞᱟᱜ ᱢᱟᱲᱟᱝ ᱨᱮ᱾ ᱯᱩᱨᱟᱹ ᱱᱟᱯᱟᱭ ᱱᱟᱯᱟᱭ, ᱟᱹᱰᱤ ᱱᱟᱯᱟᱭ᱾ ᱡᱚᱛᱚ ᱜᱚᱴᱟ ᱚᱲᱟᱜ ᱥᱟᱯᱷᱟ ᱦᱚᱴᱚ ᱠᱟᱜ᱾ ᱫᱟᱲᱮᱭᱟᱜᱼᱟ ᱥᱮ, ᱮᱠᱞᱟ ᱚᱲᱟᱜ ᱨᱮ ᱪᱮᱫ ᱪᱤᱠᱟᱹ? ᱢᱟᱲᱟᱝ ᱫᱷᱟᱣ ᱞᱮ ᱦᱮᱡ ᱞᱮᱱᱟ, ᱢᱟᱲᱟᱝ ᱫᱷᱟᱣ ᱦᱚᱸ ᱚᱲᱟᱜ ᱞᱮ ᱥᱟᱯᱷᱟ ᱦᱚᱴᱚ ᱟᱠᱟᱫ ᱛᱟᱢᱟ᱾ ᱟᱨ ᱱᱤᱭᱟᱹ ᱫᱷᱟᱣ ᱦᱚᱸᱞᱮ ᱥᱟᱯᱷᱟ ᱦᱚᱴᱚ ᱠᱟᱜ ᱠᱟᱱ ᱛᱟᱢᱟ᱾ ᱫᱷᱚᱱᱱᱚᱵᱟᱫ᱾ ᱢᱟᱲᱟᱝ ᱫᱷᱟᱣ ᱢᱟ ᱵᱟᱲᱜᱮ ᱠᱚᱞᱮ ᱥᱟᱯᱷᱟ ᱟᱠᱟᱫ ᱛᱟᱢᱟ᱾ ᱱᱤᱭᱟᱹ ᱫᱷᱟᱣ ᱫᱚ ᱵᱟᱲᱜᱮ ᱵᱟᱹᱱᱩᱜ ᱫᱚ᱾ ᱱᱤᱭᱟᱹ ᱫᱷᱟᱣ ᱫᱚ ᱵᱟᱲᱜᱮ ᱵᱟᱹᱱᱩᱜ ᱫᱚ, ᱵᱟᱲᱜᱮ ᱛᱟᱦᱮᱸ ᱠᱚᱜ ᱠᱷᱟᱱ ᱵᱟᱲᱜᱮ ᱦᱚᱸᱞᱮ ᱥᱟᱯᱷᱟ ᱠᱮᱫ ᱛᱟᱢᱟ ᱦᱩᱱᱟᱹᱝ᱾ ᱪᱚᱞᱚ, ᱟᱨᱚ ᱚᱠᱟ ᱠᱚᱨᱮ ᱚᱸᱡᱽᱨᱟ ᱠᱚ ᱢᱮᱱᱟᱜᱼᱟ ᱧᱮᱞ ᱢᱮ, ᱜᱚᱴᱟ ᱵᱚᱱ ᱥᱟᱯᱷᱟ ᱦᱚᱴᱚ ᱠᱟᱜᱼᱟ᱾ ᱱᱟ ᱠᱚᱨᱮ ᱠᱟᱹᱡ ᱠᱟᱹᱡ ᱢᱮᱱᱟᱜᱼᱟ ᱡᱷᱩᱞᱟᱹᱭ ᱫᱟ᱾ ᱱᱩᱭ ᱫᱚ ᱛᱟᱞᱮ ᱯᱟᱝᱠᱷᱟᱭ ᱥᱟᱯᱷᱟᱭᱮᱜᱼᱟ᱾ ᱱᱚᱣᱟ ᱫᱚ ᱡᱟᱣᱜᱮ ᱱᱚᱣᱟ ᱟᱡᱟᱜ ᱠᱟᱹᱢᱤ ᱠᱟᱱᱟ ᱱᱚᱣᱟ ᱫᱚ᱾ ᱤᱧ ᱫᱚ ᱯᱟᱝᱠᱷᱟ᱾ ᱡᱟᱣ ᱠᱷᱚᱱ ᱜᱮ ᱯᱟᱝᱠᱷᱟ᱾ ᱟᱡ ᱫᱚ ᱩᱥᱩᱞ ᱜᱮᱭᱟ ᱥᱮ, ᱟᱨ ᱟᱹᱞᱤᱧ ᱫᱚᱞᱤᱧ ᱪᱮᱫ ᱜᱮᱰᱰᱟ ᱜᱮᱰᱰᱟ ᱜᱮᱭᱟ᱾ ᱜᱤᱰᱰᱤ ᱜᱤᱰᱰᱤ᱾ ᱤᱭᱟᱹ ᱵᱟᱹᱱᱩᱜᱼᱟ, ᱚᱱᱟ ᱪᱮᱫ ᱠᱚ ᱞᱟᱹᱭᱟ? ᱪᱮᱫ? ᱠᱚᱞᱮᱱ ᱥᱮ ᱪᱮᱫ? ᱠᱚᱞᱤᱱ? ᱠᱚᱞᱤᱱ ᱵᱟᱹᱱᱩᱜᱼᱟ, ᱪᱟᱵᱟ ᱟᱠᱟᱱᱟ᱾ ᱚᱱᱟ ᱛᱮᱠᱷᱟᱱ ᱛᱟᱜᱽᱲᱟ ᱡᱷᱤᱠ ᱡᱷᱟᱠ᱾ ᱚᱱᱠᱟ ᱯᱟᱝᱠᱷᱟᱢ ᱞᱟᱹᱴᱤᱡᱚᱜ ᱫᱚ᱾ ᱟᱫᱚ ᱵᱟᱹᱧ ᱥᱮᱴᱮᱨ ᱫᱟᱲᱮᱭᱟᱜ ᱠᱟᱱᱟ᱾ ᱵᱟᱭ ᱥᱮᱴᱮᱨᱚᱜ ᱩᱱᱟᱹᱜ ᱞᱚᱜᱚᱱ ᱫᱚ᱾ ᱱᱟᱛᱮ ᱨᱮ ᱵᱟᱹᱦᱩ ᱱᱚᱜᱼᱚᱭ ᱛᱚᱨᱟ ᱡᱚᱜ ᱮ ᱪᱷᱩᱴᱟᱹᱣ ᱟᱠᱟᱱᱟ, ᱟᱹᱰᱤ ᱡᱳᱨᱤᱧ ᱠᱟᱹᱢᱤ ᱦᱚᱪᱚᱭᱮᱫ ᱠᱤᱱᱟ᱾ ᱪᱟᱞᱟᱣ ᱠᱟᱛᱮ ᱱᱟᱦᱟᱜ ᱫᱚᱢᱮ ᱱᱟᱜ ᱠᱤᱱ ᱟᱹᱲᱤᱥᱚᱜᱼᱟ᱾ ᱫᱤᱫᱤ ᱫᱚ ᱪᱟᱞᱟᱣ ᱯᱤᱪᱷᱤ ᱫᱚᱢᱮ ᱠᱟᱹᱢᱤ ᱦᱚᱪᱚᱣᱟᱭ᱾ ᱚᱱᱠᱟ ᱱᱟᱦᱟᱜ ᱠᱤᱱ ᱞᱟᱹᱭᱟ ᱱᱟᱦᱟᱜ᱾ ᱟᱫᱚ ᱮᱠᱞᱟ ᱦᱚᱲ ᱠᱟᱱᱟᱢ, ᱚᱱᱟ ᱪᱤᱠᱟᱹ ᱞᱤᱧ ᱥᱟᱯᱷᱟ ᱦᱚᱴᱚ ᱟᱢ ᱠᱟᱱᱟ? ᱚᱠᱚᱭ ᱥᱟᱯᱷᱟ ᱟᱢᱟ? ᱱᱚᱣᱟ ᱫᱚ ᱟᱨ ᱪᱮᱫ ᱦᱚᱸ ᱵᱟᱝ ᱠᱟᱱᱟ᱾ ᱱᱚᱣᱟ ᱠᱷᱚᱱ ᱛᱤᱱᱟᱹᱜ? ᱦᱟᱱᱮ ᱢᱟᱲᱟᱝ ᱫᱷᱟᱣ ᱫᱚ ᱵᱮᱥᱤ ᱠᱟᱹᱢᱤ ᱦᱩᱭ ᱠᱟᱱᱟ᱾ ᱜᱚᱴᱟ ᱛᱟᱨᱟ ᱠᱚᱠᱚ ᱚᱰᱚᱠ ᱦᱩᱭ ᱟᱠᱟᱱ ᱛᱟᱦᱮᱸᱫ᱾ ᱢᱟᱲᱟᱝ ᱫᱷᱟᱣ ᱢᱟᱱᱮ ᱪᱮᱛᱟᱱ ᱠᱚ ᱫᱮᱡ ᱦᱩᱭ ᱠᱟᱱᱟ, ᱵᱟᱹᱦᱩ ᱯᱩᱨᱟᱹ ᱪᱮᱛᱟᱱ ᱨᱮ ᱫᱮᱡ ᱦᱩᱭ ᱠᱟᱱᱟ᱾ ᱦᱳᱭ᱾ ᱱᱤᱭᱟᱹ ᱫᱷᱟᱣ ᱫᱚ ᱛᱚ ᱯᱷᱟᱭᱱᱟᱞᱤ ᱚᱲᱟᱜ ᱥᱟᱯᱷᱟ ᱠᱚᱫᱚ ᱡᱚᱛᱚ ᱥᱟᱯᱷᱟ ᱯᱩᱨᱟᱹᱣ ᱠᱮᱜᱼᱟ ᱞᱤᱧ, ᱟᱨ ᱱᱤᱛᱚᱜ ᱵᱟᱫ ᱵᱟᱹᱠᱤ ᱠᱟᱹᱢᱤ ᱠᱚᱦᱚᱸ ᱵᱟᱹᱦᱩ ᱪᱷᱩᱴᱟᱹᱣ ᱠᱟᱱᱟᱭ᱾ ᱟᱨ ᱚᱱᱟ ᱚᱲᱟᱜ ᱯᱚᱪᱷᱟ ᱠᱚᱦᱚᱸ ᱪᱮᱛᱟᱱ ᱞᱤᱧ ᱥᱟᱯᱷᱟ ᱠᱮᱫ ᱠᱷᱟᱱ ᱞᱟᱛᱟᱨ ᱢᱟ ᱡᱚᱵᱽᱨᱟ ᱠᱚᱢᱟ ᱧᱩᱨ ᱮᱱᱟ ᱥᱮ, ᱚᱱᱟᱛᱮ ᱵᱟᱹᱦᱩ ᱚᱲᱟᱜ ᱯᱚᱪᱷᱟᱭ ᱪᱷᱩᱴᱟᱹᱣ ᱠᱟᱱᱟ᱾ ᱟᱨ ᱱᱤᱛᱚᱜ ᱤᱧ ᱱᱚᱛᱮ ᱨᱮ ᱪᱷᱟᱫᱽ ᱥᱮᱫ ᱨᱮ ᱢᱤᱱᱟᱹᱧᱟ᱾ ᱯᱩᱨᱟᱹ ᱩᱫᱽᱜᱟᱹᱨ ᱟᱹᱞᱤᱧ ᱦᱮᱡ ᱮᱱᱟ, ᱱᱚᱛᱮ ᱨᱮ ᱦᱟᱣᱟ ᱵᱟᱡᱟᱜ ᱠᱟᱱᱟ ᱪᱮᱦᱨᱟ ᱴᱷᱟᱱᱰᱟ ᱴᱷᱟᱱᱰᱟ, ᱟᱫᱚ ᱚᱱᱟ ᱪᱤᱠᱟᱹ ᱱᱚᱛᱮᱧ ᱦᱮᱡ ᱠᱟᱱᱟ᱾ ᱟᱨ ᱱᱚᱛᱮ ᱨᱮ ᱴᱨᱮᱱ ᱪᱟᱞᱟᱜ ᱠᱟᱱᱟ᱾ ᱤᱧᱟᱹᱜ ᱠᱟᱹᱢᱤ ᱫᱚ ᱦᱩᱭᱱᱟ, ᱧᱩᱢ ᱦᱟᱛᱟᱲᱚᱜ ᱠᱟᱹᱱᱟᱹᱧ᱾ ᱟᱢ ᱫᱚ ᱯᱚᱨᱮᱛᱮ᱾ ᱛᱚ ᱠᱟᱹᱢᱤ ᱠᱚ ᱦᱩᱭᱱᱟ ᱟᱨ ᱱᱤᱛᱚᱜ ᱫᱚ ᱩᱢ ᱦᱩᱭᱩᱜᱼᱟ᱾ ᱯᱩᱨᱟᱹᱧ ᱵᱷᱩᱨᱩ ᱵᱷᱩᱨ ᱪᱟᱵᱟᱭᱮᱱᱟ, ᱵᱚᱦᱚᱜ ᱠᱚ ᱛᱤᱧ ᱚᱱᱟ ᱡᱷᱩᱞᱟᱹᱭ ᱫᱟ ᱯᱩᱨᱟᱹ ᱧᱩᱨᱟᱜ ᱠᱟᱱᱟ ᱥᱮ᱾ ᱯᱩᱨᱟᱹ ᱚᱸᱡᱽᱨᱟ ᱤᱫᱤᱜᱼᱟ᱾ ᱛᱚ ᱯᱷᱟᱭᱱᱟᱞᱤ ᱩᱢ ᱵᱟᱲᱟ ᱠᱚᱫᱚ ᱦᱩᱭᱱᱟ ᱱᱤᱛᱚᱜ ᱜᱮ, ᱟᱨ ᱱᱤᱛᱚᱜ ᱫᱟᱠᱟ ᱡᱚᱢ ᱦᱩᱭᱩᱜ ᱞᱟᱹᱜᱤᱫ, ᱫᱟᱠᱟ ᱨᱮᱸᱜᱮᱡ ᱠᱟᱱᱟ ᱦᱟᱸᱜ᱾ ᱟᱨ ᱱᱚᱛᱮ ᱨᱮ ᱵᱟᱹᱦᱩ ᱯᱩᱨᱟᱹ ᱪᱷᱩᱴᱟᱹᱣ ᱟᱠᱟᱱᱟ, ᱥᱯᱮᱥᱟᱞ ᱟᱭᱴᱮᱢ ᱮ ᱵᱮᱱᱟᱣᱮᱫᱼᱟ ᱱᱚᱛᱮ ᱨᱮ᱾ ᱵᱟᱫᱟᱢ ᱨᱮᱱᱟᱜ ᱪᱟᱹᱴᱱᱤ ᱵᱮᱱᱟᱣᱮᱫᱼᱟ, ᱜᱩᱲᱜᱩ ᱫᱷᱤᱨᱤ ᱨᱮ ᱨᱤᱫᱮᱜᱼᱟ᱾ ᱱᱚᱜᱼᱚᱭ ᱛᱚᱨᱟ᱾ ᱪᱮᱦᱨᱟ ᱵᱩᱡᱷᱟᱹᱜᱼᱟ᱾ ᱪᱮᱦᱨᱟ ᱵᱩᱡᱷᱟᱹᱜᱼᱟ ᱨᱤᱫ ᱠᱟᱛᱮ ᱫᱚ᱾ ᱵᱟᱫᱟᱢ ᱟᱨ ᱠᱟᱡᱩ᱾ ᱵᱟᱫᱟᱢ ᱠᱟᱡᱩ ᱡᱚᱛᱚ ᱢᱤᱠᱥ ᱢᱮᱱᱟᱜᱼᱟ, ᱟᱨ ᱢᱟᱹᱨᱤᱪ ᱯᱮᱸᱭᱟᱡᱽ ᱚᱱᱟ ᱠᱚᱢᱟ ᱞᱟᱜᱟᱜ ᱜᱮᱭᱟ᱾ ᱴᱮᱥᱴ ᱧᱚᱜ, ᱛᱟᱜᱽᱲᱟ ᱧᱚᱜ ᱵᱮᱱᱟᱣ ᱛᱟᱞᱟᱝ ᱢᱮ᱾ ᱫᱟᱠᱟ ᱨᱮᱸᱜᱮᱡ ᱠᱟᱱᱟ, ᱞᱚᱜᱚᱱ ᱫᱷᱟᱨᱟ ᱡᱚᱢ ᱦᱩᱭᱩᱜᱼᱟ᱾ ᱟᱨ ᱵᱤᱴᱤ ᱱᱚᱛᱮ ᱨᱮ ᱠᱷᱮᱞ ᱠᱟᱱᱟᱭ᱾ ᱪᱤᱠᱟᱹᱭᱮᱫ ᱟᱢ ᱫᱚ? ᱚᱱᱟ ᱫᱚ ᱟᱞᱚᱢ ᱚᱨᱟ ᱚᱸᱰᱮ ᱫᱚ᱾ ᱚᱸᱰᱮ ᱠᱚ ᱛᱚᱞ ᱟᱠᱟᱫ ᱥᱮ, ᱱᱚᱜᱼᱚᱭ ᱛᱟᱨ ᱠᱚ ᱛᱚᱞ ᱟᱠᱟᱫ ᱱᱚᱜᱼᱚᱭ᱾ ᱟᱞᱚ, ᱟᱞᱚ, ᱟᱞᱚᱢ ᱚᱪᱚᱜ, ᱚᱪᱚᱜ, ᱚᱪᱚᱜ ᱢᱮ᱾ ᱟᱨ ᱜᱨᱮᱱᱰᱟᱨ ᱢᱮᱱᱟᱜ ᱜᱮᱭᱟ, ᱟᱫᱚ ᱜᱨᱮᱱᱰᱟᱨ ᱨᱮ ᱯᱤᱥᱟᱹᱣᱟᱜ ᱫᱚ ᱛᱟᱜᱽᱲᱟ ᱵᱟᱭ ᱥᱤᱵᱤᱞᱟ ᱥᱮ, ᱚᱱᱟ ᱢᱟ ᱯᱩᱨᱟᱹ ᱜᱨᱮᱱᱰᱟᱨ ᱨᱮᱢ ᱯᱤᱥᱟᱹᱣ ᱯᱩᱨᱟᱹ ᱞᱚᱯᱚᱨ ᱞᱚᱯᱚᱨ ᱪᱟᱵᱟᱜᱼᱟ᱾ ᱟᱫᱚ ᱚᱱᱟ ᱠᱷᱟᱹᱛᱤᱨ ᱤᱧ ᱢᱮᱛᱟᱭ ᱠᱟᱱᱟ, ᱱᱚᱣᱟ ᱫᱷᱤᱨᱤ ᱨᱮᱜᱮ ᱯᱤᱥᱟᱹᱣ ᱢᱮ᱾ ᱫᱷᱤᱨᱤ ᱢᱮᱱᱟᱜ ᱜᱮᱭᱟ ᱱᱚᱰᱮ, ᱫᱤᱫᱤ ᱟᱹᱜᱩ ᱟᱠᱟᱫ ᱛᱟᱦᱮᱱᱟ ᱦᱟᱱᱛᱮ ᱟᱹᱛᱩ ᱥᱮᱱ ᱠᱷᱚᱱᱟᱜ᱾ ᱟᱫᱚ ᱢᱮᱛᱟᱭ ᱠᱟᱹᱱᱟᱹᱧ, ᱚᱱᱟ ᱨᱮᱜᱮ ᱯᱤᱥᱟᱹᱣ ᱢᱮ ᱛᱚᱵᱮ, ᱨᱤᱫ ᱢᱮ᱾ ᱟᱨ ᱱᱚᱛᱮ ᱫᱚ ᱢᱤᱫ ᱵᱟᱨ ᱫᱟᱜ ᱮ ᱡᱚᱨᱚ ᱵᱟᱲᱟ ᱜᱚᱫ ᱠᱮᱜᱼᱟ, ᱦᱩᱭᱱᱟ ᱮᱱᱟᱝ ᱠᱷᱚᱱᱟᱜ ᱜᱮ ᱫᱟᱜ ᱮ ᱡᱚᱨᱚᱭᱮᱫ ᱛᱟᱦᱮᱱᱟ᱾ ᱟᱫᱚ ᱩᱱᱟᱹᱜ ᱡᱳᱨ ᱫᱚ ᱵᱟᱝ, ᱤᱱᱠᱟᱹ ᱱᱟᱥᱮ ᱱᱟᱥᱮ ᱠᱚᱢ ᱫᱷᱟᱨᱟ ᱡᱚᱨᱚ ᱠᱮᱜᱼᱟᱭ᱾ ᱱᱚᱜᱼᱚᱭ ᱱᱤᱝᱠᱟᱹ ᱚᱛ ᱚᱫᱟᱜ ᱞᱮᱠᱟ ᱱᱚᱣᱟ ᱪᱷᱟᱫᱽ ᱠᱚᱫᱚ ᱯᱩᱨᱟᱹ ᱤᱭᱟᱹ ᱟᱠᱟᱱᱟ, ᱫᱟᱜ ᱠᱚ ᱛᱚᱸᱵᱟ ᱜᱚᱫ ᱟᱠᱟᱱᱟ ᱚᱱᱟ ᱠᱚᱨᱮ᱾ ᱟᱨ ᱪᱟᱵᱟ ᱠᱮᱜᱼᱟᱭ᱾ ᱟᱹᱰᱤ ᱥᱤᱵᱤᱞ ᱜᱮ ᱧᱮᱞ ᱮᱱᱟ᱾ ᱪᱚᱞᱚ ᱟᱫᱚ ᱫᱟᱠᱟ ᱡᱚᱢ ᱦᱩᱭ ᱞᱮᱱ ᱜᱮ᱾ ᱱᱤᱛᱚᱜ ᱠᱷᱚᱱ ᱜᱮ ᱤᱧ ᱢᱟ ᱩᱞᱤ ᱫᱟᱜ ᱠᱚᱧ ᱥᱤᱵᱤᱞ ᱥᱤᱵᱤᱞ᱾ ᱪᱚᱞᱚ᱾ ᱚᱱᱟ ᱵᱩᱞᱩᱝ ᱰᱟᱵᱟ ᱥᱟᱵ ᱢᱮ, ᱪᱚᱞᱚ ᱟᱢ᱾ ᱵᱩᱞᱩᱝ ᱰᱟᱵᱟ ᱥᱟᱵ ᱢᱮ᱾ ᱦᱟᱱᱮ ᱪᱩᱴᱟᱹ ᱱᱟ, ᱱᱚᱰᱮ ᱪᱩᱴᱟᱹ᱾ ᱟᱪᱪᱷᱟ, ᱤᱧ ᱥᱟᱵᱟᱹᱧ, ᱟᱢ ᱚᱱᱟ ᱵᱳᱛᱚᱞ ᱥᱟᱵ ᱢᱮ᱾ ᱪᱚᱞᱚ, ᱚᱸᱰᱮ ᱟᱞᱚᱢ ᱞᱮᱵᱮᱫᱚᱜᱼᱟ ᱵᱤᱴᱤ᱾ ᱡᱚᱫᱚᱜ ᱜᱮ᱾ ᱫᱟᱠᱟ ᱡᱚᱢ ᱦᱩᱭᱩᱜ ᱠᱟᱱᱟ ᱱᱤᱛᱚᱜ ᱫᱚ, ᱯᱩᱨᱟᱹ ᱫᱟᱜ ᱢᱟᱹᱰᱤ ᱛᱮᱦᱮᱧ ᱫᱚ᱾ ᱟᱨ ᱱᱚᱛᱮ ᱨᱮ ᱢᱮᱱᱟᱜᱼᱟ ᱟᱹᱞᱩ ᱵᱷᱟᱡᱟ ᱟᱨ ᱠᱟᱨᱞᱟ᱾ ᱟᱨ ᱱᱚᱜᱼᱚ ᱱᱟ ᱪᱟᱹᱴᱱᱤ ᱵᱮᱱᱟᱣ ᱠᱮᱜᱼᱟ ᱵᱟᱹᱦᱩ, ᱯᱩᱨᱟᱹ ᱥᱤᱵᱤᱞ ᱠᱟᱱᱟ ᱟᱹᱰᱤ ᱡᱳᱨ᱾ ᱟᱨ ᱱᱚᱛᱮ ᱨᱮᱠᱚ ᱫᱩᱲᱩᱵ ᱠᱟᱱ ᱛᱟᱞᱮᱭᱟ, ᱱᱚᱛᱮ ᱨᱮ ᱤᱧ ᱫᱤᱫᱤ ᱢᱮᱱᱟᱭᱟ, ᱟᱨ ᱱᱚᱛᱮ ᱨᱮ ᱵᱟᱹᱦᱩ ᱢᱮᱱᱟᱭᱟ, ᱟᱨ ᱱᱚᱛᱮ ᱨᱮ ᱵᱤᱴᱤ᱾ ᱵᱤᱴᱤ ᱫᱚ ᱫᱟᱠᱟ ᱜᱮ ᱵᱟᱭ ᱡᱚᱢ ᱫᱟᱲᱮᱭᱟᱜ ᱠᱟᱱᱟ, ᱚᱱᱮ ᱚᱱᱠᱟᱭ ᱡᱚᱢᱮᱜᱼᱟ᱾ ᱦᱮᱸ, ᱚᱱᱮ ᱚᱱᱠᱟᱢ ᱡᱚᱢᱮᱫ ᱫᱚ ᱟᱢ ᱫᱚ, ᱤᱛᱟᱹᱫᱮᱜᱼᱟᱢ, ᱚᱱᱮ ᱧᱮᱞ ᱢᱮ᱾ ᱪᱟᱹᱴᱱᱤ ᱵᱟᱢ ᱡᱚᱢ ᱫᱟᱲᱮᱭᱟᱜ ᱠᱟᱱᱟ ᱥᱮ? ᱵᱤᱴᱤᱢ ᱮᱢᱟᱭᱟ? ᱟᱢ ᱦᱚᱸ ᱵᱟᱢ ᱡᱚᱢ ᱫᱟᱲᱮᱭᱟᱜ ᱠᱟᱱ ᱫᱚ᱾ ᱧᱮᱞᱮᱫ ᱢᱤᱭᱟᱹᱧ ᱚᱸᱰᱮ ᱵᱟᱢ ᱡᱚᱢ ᱫᱟᱲᱮᱭᱟᱜ ᱠᱟᱱᱟ᱾ ᱵᱟᱢ ᱡᱚᱢ ᱫᱟᱲᱮᱭᱟᱜ ᱠᱟᱱᱟ᱾ ᱛᱚ, ᱮᱱᱟᱝ ᱢᱟ ᱫᱟᱠᱟ ᱡᱚᱢ ᱠᱟᱛᱮ ᱟᱹᱰᱤ ᱡᱳᱨ ᱡᱟᱹᱯᱤᱫ ᱦᱩᱭᱱᱟ, ᱟᱨ ᱱᱚᱜᱼᱚᱭ ᱱᱤᱛᱚᱜ ᱜᱮ ᱨᱟᱢᱯᱟ ᱨᱟᱢᱯᱩ ᱵᱮᱨᱮᱫ ᱦᱩᱭ ᱠᱟᱱᱟ᱾ ᱟᱨ ᱱᱤᱛᱚᱜ ᱴᱟᱭᱤᱢ ᱦᱩᱭᱩᱜ ᱠᱟᱱᱟ ᱛᱟᱨᱟᱥᱤᱧ ᱨᱮᱱᱟᱜ 6:30 ᱵᱟᱡᱮ᱾ ᱟᱨ ᱱᱤᱛᱚᱜ ᱢᱤᱫᱴᱤᱡ ᱟᱹᱰᱤ ᱥᱯᱮᱥᱟᱞ ᱡᱤᱱᱤᱥ ᱤᱧ ᱧᱟᱢ ᱟᱠᱟᱫᱼᱟ, ᱛᱚ ᱚᱱᱟ ᱡᱚᱢ ᱦᱩᱭᱩᱜ ᱞᱟᱹᱜᱤᱫ ᱱᱟ᱾ ᱛᱚ ᱫᱮᱠᱷᱟᱣ ᱟᱯᱮ ᱠᱟᱹᱱᱟᱹᱧ ᱚᱱᱟ ᱪᱮᱫ ᱠᱟᱱᱟ ᱥᱯᱮᱥᱟᱞ ᱡᱤᱱᱤᱥ᱾ ᱛᱚ ᱤᱧ ᱞᱟᱹᱜᱤᱫ ᱛᱮᱫᱚ ᱟᱹᱰᱤ ᱥᱯᱮᱥᱟᱞ ᱡᱤᱱᱤᱥ ᱠᱟᱱᱟ᱾ ᱱᱚᱣᱟ ᱛᱚᱨᱟ, ᱱᱚᱣᱟ ᱫᱚ ᱦᱩᱭᱩᱜ ᱠᱟᱱᱟ ᱵᱟᱹᱨᱩ ᱵᱤᱞᱤ᱾ ᱛᱚ ᱱᱚᱣᱟ ᱟᱹᱰᱤ ᱫᱤᱱ ᱯᱚᱨᱮ ᱦᱟᱸᱜ ᱧᱟᱢ ᱟᱠᱟᱱᱟ, ᱱᱚᱣᱟ ᱡᱚᱢ ᱦᱩᱭᱩᱜᱼᱟ ᱱᱤᱛᱚᱜ᱾ ᱛᱚ ᱟᱞᱮ ᱥᱮᱱ ᱨᱮᱫᱚ ᱫᱟᱨᱮ ᱫᱚ ᱢᱮᱱᱟᱜ ᱜᱮᱭᱟ, ᱢᱮᱱᱠᱷᱟᱱ ᱢᱤᱫᱴᱟᱝ ᱜᱮ ᱫᱟᱨᱮ ᱢᱮᱱᱟᱜᱼᱟ᱾ ᱟᱞᱮ ᱟᱹᱛᱩ ᱨᱮ ᱢᱤᱫᱴᱟᱝ ᱫᱟᱨᱮ ᱢᱮᱱᱟᱜᱼᱟ, ᱚᱱᱟ ᱦᱚᱸ ᱤᱭᱟᱹ ᱫᱟᱨᱮ, ᱚᱱᱟ ᱨᱚᱜᱟ ᱨᱚᱜᱟ ᱫᱟᱨᱮ ᱠᱟᱱᱟ᱾ ᱡᱚ ᱦᱚᱸ ᱩᱱᱟᱹᱜ ᱵᱟᱭ ᱡᱚᱜᱼᱟ, ᱟᱫᱚ ᱡᱚᱢ ᱦᱚᱸ ᱵᱟᱢ ᱧᱟᱢᱟ ᱚᱱᱟ ᱫᱚ᱾ ᱤᱭᱟᱹ ᱨᱮᱜᱮ, ᱠᱩᱪᱤ ᱨᱮᱜᱮ ᱡᱚᱛᱚ ᱠᱚ ᱛᱤᱭᱳᱜ ᱪᱟᱵᱟᱭᱟ᱾ ᱟᱫᱚ ᱱᱚᱣᱟ ᱧᱟᱢ ᱟᱠᱟᱱᱟ ᱦᱟᱸᱜ ᱱᱤᱛᱚᱜ ᱢᱤᱫᱴᱟᱝ ᱛᱮᱧᱟᱝ ᱛᱟᱠᱚ ᱥᱴᱟᱯ ᱟᱠᱚ ᱟᱹᱛᱩ ᱫᱤᱥᱚᱢᱮ ᱪᱟᱞᱟᱣ ᱞᱮᱱᱟ, ᱟᱫᱚ ᱩᱱᱤ ᱟᱹᱜᱩ ᱛᱚᱨᱟ ᱟᱠᱟᱫ ᱛᱟᱦᱮᱱᱟᱭ᱾ ᱟᱫᱚ ᱚᱱᱟᱜᱮ ᱱᱤᱛᱚᱜ ᱦᱟᱸᱜ ᱡᱚᱢ ᱦᱩᱭᱩᱜ ᱠᱟᱱᱟ᱾ ᱯᱩᱨᱟᱹ ᱟᱹᱰᱤ ᱦᱮᱲᱮᱢ ᱵᱟᱹᱨᱩ ᱠᱟᱱᱟ ᱱᱚᱣᱟ ᱫᱚ, ᱯᱩᱨᱟᱹ ᱥᱤᱵᱤᱞ᱾ ᱩᱱᱤ ᱫᱚ ᱤᱧ ᱫᱚ ᱟᱦᱞᱟ ᱵᱤᱴᱤ᱾ ᱟᱦᱞᱟ ᱵᱤᱴᱤ ᱟᱢᱟᱭ? ᱪᱤᱞᱤᱭᱟᱭᱟᱢ ᱟᱢ? ᱪᱤᱞᱤᱭᱟᱭᱟᱢ ᱩᱱᱤ ᱞᱟᱹᱭ ᱢᱮᱥᱮ? ᱠᱩᱢᱟᱹᱝ ᱟᱭᱟᱢ ᱩᱱᱤ ᱦᱚᱸ, ᱠᱩᱢᱟᱹᱝ ᱟᱭᱟᱢ᱾ ᱴᱷᱤᱠ ᱜᱮᱭᱟ, ᱡᱚᱢ ᱦᱩᱭ ᱞᱮᱱ ᱜᱮ ᱱᱚᱣᱟ᱾ ᱦᱳᱭ, ᱤᱧ ᱫᱚ ᱥᱟᱜᱮᱱ ᱟᱹᱧ᱾ ᱢᱟᱢ ᱫᱚ? ᱢᱟᱢ ᱫᱚ ᱵᱤᱴᱤᱭᱟᱭ, ᱢᱟᱹᱭ᱾ ᱤᱧ ᱫᱟᱫᱟ ᱠᱟᱱ ᱫᱚ᱾ ᱴᱷᱤᱠ ᱜᱮᱭᱟ, ᱡᱚᱢ ᱦᱩᱭ ᱞᱮᱱ ᱜᱮ ᱱᱚᱜᱼᱚᱭ᱾ ᱯᱩᱨᱟᱹ ᱟᱹᱰᱤ ᱥᱤᱵᱤᱞ ᱧᱮᱞᱚᱜ ᱠᱟᱱᱟ᱾ ᱟᱨ ᱱᱚᱛᱮ ᱨᱮ ᱢᱮᱱᱟᱜ ᱛᱟᱞᱮᱭᱟ ᱱᱚᱜᱼᱚᱭ ᱟᱨᱚ ᱟᱭᱴᱮᱢ᱾ ᱛᱮᱧᱟᱝ ᱟᱭᱟ, ᱠᱩᱢᱟᱹᱝ ᱪᱤᱞᱤᱭᱟᱭ ᱛᱮ? ᱱᱚᱛᱮ ᱨᱮ ᱵᱟᱭ ᱧᱮᱞᱚᱜ ᱠᱟᱱᱟ᱾ ᱟᱨ ᱵᱩᱞᱩᱝ ᱢᱟᱹᱨᱤᱪ ᱱᱚᱜᱼᱚᱭ ᱱᱤᱛᱚᱜ ᱜᱮ ᱨᱤᱫ ᱦᱩᱭ ᱠᱟᱱᱟ ᱱᱚᱛᱮ ᱨᱮ᱾ ᱟᱨ ᱱᱚᱜᱼᱚᱭ ᱵᱟᱹᱦᱩ ᱫᱚ ᱪᱷᱩᱴᱟᱹᱣ ᱩᱛᱟᱹᱨ ᱮᱱᱟᱭ ᱡᱚᱢ ᱦᱟᱸᱜ᱾ ᱟᱨ ᱧᱤᱫᱟᱹ ᱜᱚᱫ ᱮᱱᱟ᱾ ᱱᱚᱜᱼᱚᱭ ᱵᱮᱲᱟ ᱫᱚ ᱰᱩᱵᱩᱡ ᱜᱚᱫ ᱟᱠᱟᱱᱟᱭ ᱟᱨ ᱯᱩᱨᱟᱹ ᱨᱤᱢᱤᱞ ᱟᱠᱟᱫᱟᱭ, ᱧᱩᱛ ᱜᱮ ᱯᱩᱨᱟᱹ ᱧᱮᱞᱚᱜ ᱠᱟᱱᱟ᱾ ᱟᱨ ᱴᱷᱤᱠ ᱜᱮᱭᱟ, ᱱᱚᱣᱟᱴᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ, ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ᱾ ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ᱾ ᱟᱹᱰᱤ ᱢᱚᱡᱽ ᱵᱩᱡᱷᱟᱹᱜ ᱠᱟᱱᱟ᱾ ᱟᱨ ᱵᱚᱱ ᱧᱟᱯᱟᱢᱟ ᱱᱮᱠᱥᱴ ᱵᱞᱚᱜ ᱨᱮ᱾